ᱤᱭᱟᱹ, ᱢᱟᱛᱟᱞ ᱠᱚᱲᱟ ᱜᱮ ᱞᱟᱹᱭ ᱛᱟᱵᱚᱱᱟ᱾ ᱟᱪᱪᱷᱟ, ᱢᱟᱛᱟᱞ ᱠᱚᱲᱟ ᱟᱢ ᱞᱟᱹᱭ ᱢᱮ᱾ ᱡᱚᱦᱟᱨ ᱜᱮ᱾ ᱦᱮᱸ᱾ ᱱᱚᱣᱟ ᱡᱟᱹᱱᱩᱢ ᱵᱩᱴᱟᱹ ᱨᱮᱞᱮ ᱦᱮᱡ ᱠᱟᱱᱟᱞᱮ, ᱟᱨ ᱱᱚᱣᱟᱴᱟᱜ ᱨᱮᱫᱚ ᱢᱤᱫᱴᱮᱱ ᱜᱤᱫᱽᱨᱟᱹ ᱢᱮᱱᱟᱭᱟ ᱵᱟᱸᱫᱮ ᱠᱟᱛᱮ᱾ ᱤᱧ ᱞᱟᱹᱭᱫᱟ, ᱚᱸᱰᱮ ᱢᱤᱫᱴᱮᱱ ᱵᱷᱩᱛ ᱢᱮᱱᱟᱭᱟ, ᱠᱤᱱᱛᱩ ᱥᱟᱫᱟ ᱤᱭᱟᱹ ᱦᱚᱨᱚᱜ ᱠᱟᱛᱮ ᱵᱟᱸᱫᱮ, ᱮᱢᱚᱱᱮ ᱦᱤᱡᱩᱜ ᱛᱮ ᱜᱤᱫᱽᱨᱟᱹᱭ ᱠᱩᱢᱵᱽᱲᱩ ᱠᱚᱣᱟ᱾ ᱮ, ᱜᱟᱯᱟ ᱫᱚ ᱤᱥᱠᱩᱞ ᱵᱚᱱᱫᱚ ᱛᱟᱞᱮ, ᱤᱫᱤ ᱞᱮᱢ᱾ ᱜᱟᱯᱟ ᱫᱚ ᱚᱸᱰᱮ ᱵᱚ ᱡᱚᱦᱟᱨ ᱜᱮ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱡᱚᱛᱚ ᱱᱟᱯᱟᱭ ᱜᱮ ᱦᱮᱱᱟᱜ ᱯᱮᱭᱟ᱾ ᱟᱨ ᱡᱚᱛᱚ, ᱟᱨ ᱛᱮᱦᱮᱧᱟᱜ ᱟᱨ ᱢᱤᱫ ᱱᱟᱣᱟ ᱵᱷᱤᱰᱤᱭᱳ ᱨᱮ ᱟᱯᱮ ᱡᱚᱛᱚ ᱠᱚ ᱥᱟᱹᱜᱩᱱ ᱫᱟᱨᱟᱢ᱾ ᱟᱨ ᱛᱮᱦᱮᱧᱟᱜ ᱱᱚᱣᱟ ᱵᱞᱚᱜᱤᱝ ᱨᱮᱫᱚ ᱡᱚᱛᱚ ᱠᱟᱹᱴᱤᱡ ᱠᱚᱠᱚ ᱞᱟᱹᱭ ᱛᱟᱵᱚᱱᱟ, ᱦᱩᱰᱤᱧ ᱠᱚ ᱢᱮᱱᱟᱜ ᱠᱚᱣᱟ, ᱵᱟᱪᱪᱟ ᱠᱚ ᱢᱮᱱᱟᱜ ᱠᱚᱣᱟ, ᱱᱩᱠᱩ ᱜᱮᱠᱚ ᱞᱟᱹᱭ ᱛᱟᱵᱚᱱᱟ ᱛᱮᱦᱮᱧᱟᱜ ᱱᱚᱣᱟ ᱵᱞᱚᱜᱤᱝ ᱵᱷᱤᱰᱤᱭᱳ ᱨᱮᱫᱚ᱾ ᱟᱫᱚ ᱤᱧ ᱫᱚ ᱡᱟᱹᱥᱛᱤ ᱡᱟᱦᱟᱱᱟᱜ ᱵᱟᱹᱧ ᱞᱟᱹᱭᱟ, ᱵᱚᱢ ᱚᱴᱮᱡ ᱵᱟᱲᱟ ᱠᱟᱛᱮ ᱟᱞᱮ ᱱᱚᱛᱮ ᱫᱟᱬᱟᱱ ᱞᱮ ᱦᱮᱡ ᱟᱠᱟᱱᱟ ᱰᱟᱹᱦᱤ ᱥᱮᱫ, ᱢᱟᱱᱮ ᱰᱟᱹᱦᱤ ᱥᱮᱫ ᱵᱚᱞᱛᱮ ᱢᱟᱱᱮ ᱯᱷᱟᱸᱠᱟ ᱥᱮᱫ ᱞᱮ ᱦᱮᱡ ᱟᱠᱟᱱᱟ᱾ ᱟᱞᱮ ᱟᱹᱛᱩ ᱫᱚ ᱦᱟᱱᱮ ᱯᱮ ᱧᱮᱞ ᱧᱟᱢᱟ ᱛᱟᱭᱚᱢ ᱨᱮ, ᱚᱱᱟ ᱫᱚ ᱦᱩᱭᱩᱜ ᱠᱟᱱᱟ ᱟᱞᱮ ᱟᱹᱛᱩ᱾ ᱟᱨ ᱱᱤᱛᱚᱜ ᱫᱚ ᱟᱞᱮ ᱫᱚ ᱫᱟᱬᱟᱱ ᱞᱮ ᱦᱮᱡ ᱟᱠᱟᱱᱟ ᱱᱚᱛᱮ, ᱠᱟᱹᱴᱤᱡ ᱠᱚ ᱟᱛᱮ ᱫᱟᱬᱟᱱ ᱦᱮᱡ ᱦᱩᱭ ᱟᱠᱟᱱᱟ᱾ ᱟᱫᱚ ᱛᱮᱦᱮᱧᱟᱜ ᱵᱞᱚᱜᱤᱝ ᱨᱮᱫᱚ ᱦᱟᱸᱜ ᱠᱷᱟᱱ ᱩᱱᱠᱩ ᱜᱮᱠᱚ ᱨᱚᱲ ᱛᱟᱵᱚᱱᱟ, ᱦᱮᱸ᱾ ᱛᱚ ᱠᱚᱲᱟ ᱠᱚ ᱱᱚᱛᱮ ᱦᱤᱡᱩᱜ ᱛᱟᱵᱚᱱ ᱯᱮᱭᱟ, ᱧᱮᱞ ᱯᱮ, ᱟᱨ ᱱᱚᱛᱮ ᱧᱮᱞ ᱯᱮ ᱦᱩᱲᱩ ᱠᱚ ᱟᱹᱣᱨᱤ ᱵᱤᱞᱤᱜᱼᱟ᱾ ᱟᱨ ᱱᱚᱜᱼᱚ ᱱᱚᱰᱮᱱᱟᱜ ᱫᱚ ᱦᱩᱲᱩ ᱠᱚ ᱤᱨ ᱠᱟᱫᱟ ᱵᱤᱞᱤ ᱠᱟᱛᱮ, ᱱᱚᱜᱼᱚᱭ ᱧᱮᱞ ᱯᱮ᱾ ᱟᱨ ᱱᱩᱠᱩ ᱠᱚ ᱦᱮᱡ ᱟᱠᱟᱱᱟ᱾ ᱧᱮᱞ ᱠᱚ, ᱢᱮᱨᱚᱢ ᱠᱚᱠᱚ ᱛᱚᱞ ᱟᱠᱟᱫ ᱠᱚᱣᱟ᱾ ᱟᱨ ᱱᱩᱭ ᱫᱚ ᱟᱵᱚᱭᱤᱡ ᱵᱞᱚᱜᱤᱝ ᱢᱟᱥᱴᱟᱨ, ᱧᱮᱞᱮ ᱛᱟᱵᱚᱱ ᱯᱮ ᱱᱩᱭ᱾ ᱦᱮᱸ᱾ ᱟᱨ ᱱᱩᱭ ᱫᱚ ᱦᱩᱭᱩᱜ ᱠᱟᱱ ᱛᱟᱵᱚᱱᱟ ᱞᱮᱞᱯᱟ, ᱮᱞᱟᱝ ᱮ ᱥᱮᱨᱮᱧ ᱞᱮᱫ ᱛᱟᱵᱚᱱᱟ ᱟᱵᱚ ᱫᱚ ᱢᱟᱛᱟᱞ ᱠᱚᱲᱟ᱾ ᱟᱨ ᱱᱩᱭ ᱫᱚ ᱦᱩᱭᱩᱜ ᱠᱟᱱᱟ ᱦᱟᱹᱱᱤ ᱯᱮᱲᱟ ᱦᱤᱨᱤ, ᱦᱟᱱᱮ ᱪᱮᱫ ᱠᱚ ᱞᱟᱹᱭᱟ, ᱴᱩᱥᱩ ᱠᱟᱱ ᱛᱟᱵᱚᱱᱟ ᱱᱩᱭ ᱫᱚ, ᱴᱩᱥᱩ᱾ ᱦᱟᱱᱮ ᱯᱮᱲᱟ ᱦᱤᱨᱤ ᱵᱷᱤᱰᱤᱭᱳ ᱨᱮᱵᱚᱱ ᱧᱮᱞ ᱞᱮᱫᱮ ᱛᱟᱦᱮᱱᱟ ᱱᱩᱭ ᱫᱚ᱾ ᱟᱨ ᱱᱩᱭ ᱦᱚᱸᱵᱚᱱ ᱧᱮᱞ ᱞᱮᱫᱮ᱾ ᱮ, ᱨᱟᱥᱛᱟ ᱟᱲᱟᱜ ᱯᱮ, ᱨᱟᱥᱛᱟ᱾ ᱱᱤᱛᱚᱜ ᱫᱚ ᱦᱟᱱᱮ ᱦᱟᱸᱰᱮ ᱡᱟᱹᱱᱩᱢ ᱵᱩᱴᱟᱹ ᱧᱮᱞᱚᱜ ᱠᱟᱱᱟ, ᱚᱸᱰᱮ ᱫᱷᱟᱹᱵᱤᱡ ᱞᱮ ᱪᱟᱞᱟᱜᱼᱟ᱾ ᱟᱨ ᱡᱚᱦᱟᱨ ᱜᱮ᱾ ᱦᱮᱸ, ᱡᱚᱦᱟᱨ ᱜᱮ᱾ ᱢᱟ, ᱪᱮᱫ ᱮᱢ ᱞᱟᱹᱭᱫᱟ? ᱡᱚᱦᱟᱨ ᱜᱮ᱾ ᱡᱚᱦᱟᱨ ᱜᱮ᱾ ᱟᱵᱚ ᱧᱮᱞ ᱛᱟᱵᱚᱱ ᱯᱮ᱾ ᱦᱮᱸ᱾ ᱮᱭ, ᱚᱱᱟ ᱠᱟᱛᱷᱟ ᱟᱞᱚᱢ ᱞᱟᱹᱭᱟ᱾ ᱱᱩᱠᱩ ᱧᱮᱞ ᱠᱚ ᱛᱟᱯᱮ ᱯᱮ, ᱵᱞᱚᱜᱤᱝ ᱢᱟᱥᱴᱟᱨ ᱧᱮᱞ ᱠᱚ ᱛᱟᱞᱮ ᱯᱮ, ᱛᱤᱱᱟᱹᱜ ᱜᱟᱱ ᱠᱚ ᱦᱮᱡ ᱟᱠᱟᱱᱟ ᱵᱞᱚᱜᱤᱝ ᱨᱮ᱾ ᱛᱟᱭᱚᱢ ᱫᱷᱟᱨᱮ ᱜᱟᱹᱰᱤ ᱦᱤᱡᱩᱜ ᱠᱟᱱᱟ᱾ ᱠᱚ ᱢᱮᱱᱟᱜ ᱠᱚᱣᱟ᱾ ᱛᱟᱭᱱᱚᱢᱚᱜ ᱯᱮ, ᱛᱟᱭᱱᱚᱢᱚᱜ ᱯᱮ᱾ ᱟᱨ ᱵᱟᱹᱫᱽ ᱠᱚᱨᱮ ᱫᱚ ᱯᱷᱟᱸᱠᱟ ᱠᱟᱱᱟ, ᱟᱨ ᱵᱟᱹᱫᱽ ᱨᱮᱫᱚ ᱵᱟᱝ ᱯᱷᱟᱸᱠᱟ ᱠᱟᱱᱟ᱾ ᱯᱮᱭᱟ ᱵᱟᱹᱫᱽ ᱨᱮ ᱯᱷᱟᱸᱠᱟ ᱠᱟᱱᱟ᱾ ᱤᱧ ᱟᱨ ᱥᱟᱱᱴᱩ, ᱟᱢ ᱡᱟᱦᱟᱱᱟᱜ ᱞᱟᱹᱭ ᱢᱮ᱾ ᱡᱚᱦᱟᱨ ᱜᱮ᱾ ᱚᱱᱟ ᱩᱞ ᱵᱩᱴᱟᱹ ᱢᱮᱱᱟᱜ ᱫᱚ, ᱚᱸᱰᱮ ᱮᱢᱚᱱ ᱤᱭᱟᱹ, ᱵᱚᱸᱜᱟ ᱢᱮᱱᱟᱭᱟ᱾ ᱵᱚᱸᱜᱟ ᱢᱮᱱᱟᱭᱟ᱾ ᱦᱮᱸ᱾ ᱡᱮ ᱪᱤᱞᱤ ᱵᱚᱸᱜᱟ ᱢᱮᱱᱟᱭᱟ? ᱪᱤᱞᱤ ᱵᱚᱸᱜᱟ? ᱵᱟᱹᱧ ᱞᱟᱹᱭ ᱫᱟᱲᱮᱭᱟᱜ ᱠᱟᱱᱟ᱾ ᱦᱮᱸ᱾ ᱩᱱᱤ ᱡᱮ ᱢᱟᱛᱟᱞ ᱠᱚᱲᱟ ᱜᱮᱭ ᱞᱟᱹᱭ ᱛᱟᱵᱚᱱᱟ᱾ ᱟᱪᱪᱷᱟ, ᱢᱟᱛᱟᱞ ᱠᱚᱲᱟ ᱟᱢ ᱞᱟᱹᱭ ᱢᱮ᱾ ᱦᱮᱸ᱾ ᱱᱚᱣᱟ ᱡᱟᱹᱱᱩᱢ ᱵᱩᱴᱟᱹ ᱨᱮᱞᱮ ᱦᱮᱡ ᱠᱟᱱᱟᱞᱮ, ᱟᱨ ᱱᱚᱣᱟᱴᱟᱜ ᱨᱮᱫᱚ ᱢᱤᱫᱴᱮᱱ ᱜᱤᱫᱽᱨᱟᱹ ᱢᱮᱱᱟᱭᱟ ᱵᱟᱸᱫᱮ ᱠᱟᱛᱮ᱾ ᱤᱧ ᱞᱟᱹᱭᱫᱟ, ᱚᱸᱰᱮ ᱢᱤᱫᱴᱮᱱ ᱵᱷᱩᱛ ᱢᱮᱱᱟᱭᱟ, ᱠᱤᱱᱛᱩ ᱥᱟᱫᱟ ᱤᱭᱟᱹ ᱦᱚᱨᱚᱜ ᱠᱟᱛᱮ ᱵᱟᱸᱫᱮ ᱮᱢᱚᱱᱮ ᱦᱤᱡᱩᱜ ᱛᱮ ᱜᱤᱫᱽᱨᱟᱹᱭ ᱠᱩᱢᱵᱽᱲᱩ ᱠᱚᱣᱟ᱾ ᱱᱤᱛᱚᱜ ᱫᱚ ᱟᱞᱮ ᱱᱚᱜᱼᱚ ᱱᱟ ᱡᱟᱹᱱᱩᱢ ᱵᱩᱴᱟᱹ ᱨᱮᱞᱮ ᱦᱮᱡ ᱮᱱᱟ᱾ ᱱᱚᱜᱼᱚᱭ ᱛᱚᱨᱟ ᱧᱮᱞ ᱯᱮ, ᱡᱟᱹᱱᱩᱢ ᱪᱮᱫ ᱞᱮᱠᱟ ᱵᱟᱦᱟ ᱠᱚᱜᱼᱟ, ᱡᱚ ᱠᱚᱜᱼᱟ ᱱᱚᱣᱟ ᱠᱚᱨᱮ᱾ ᱟᱫᱚ ᱱᱚᱣᱟ ᱡᱟᱹᱱᱩᱢ ᱵᱩᱴᱟᱹ ᱨᱮᱞᱮ ᱦᱮᱡ ᱮᱱᱟ᱾ ᱟᱨ ᱱᱚᱰᱮ ᱜᱮ ᱦᱟᱸᱜ ᱠᱷᱟᱱ ᱧᱩᱨ ᱮᱢᱟᱱᱚᱜᱼᱟ, ᱟᱞᱚᱢ ᱫᱮᱡᱚᱜᱼᱟ᱾ ᱟᱞᱮ ᱥᱮᱫ ᱮᱢ ᱫᱮᱡᱚᱜᱼᱟ, ᱧᱩᱨᱩᱜ ᱫᱚᱢ᱾ ᱟᱢ ᱢᱟᱴ ᱤᱧ ᱞᱮ ᱥᱟᱲ ᱠᱟᱜᱼᱟ᱾ ᱟᱪᱪᱷᱟ, ᱟᱫᱚ ᱱᱩᱭ ᱪᱮᱫ ᱮ ᱞᱟᱹᱭ ᱟᱵᱚᱱ ᱠᱟᱱᱟ? ᱚᱱᱟ ᱜᱟᱹᱰᱤ ᱠᱚ ᱪᱟᱜ ᱠᱟᱱᱟ ᱟᱨ ᱢᱤᱱᱤ ᱠᱚ ᱠᱚᱴᱷᱤᱱ ᱢᱮᱱᱟᱜᱼᱟ, 10ᱴᱤ 12ᱴᱤ ᱠᱟᱛᱮ᱾ ᱟᱨ ᱤᱭᱟᱹ ᱠᱟᱨᱮᱱᱴ ᱠᱷᱩᱱᱴᱤ ᱠᱚᱯᱮ ᱧᱮᱞᱮᱫ ᱛᱟᱠᱚᱣᱟ? ᱦᱮᱸ᱾ ᱢᱤᱫ ᱫᱤᱱ ᱦᱚᱲ ᱥᱚᱴ ᱠᱟᱛᱮ ᱮ ᱜᱚᱡ ᱟᱠᱟᱱᱟ᱾ Oh no! ᱪᱮᱬᱮ ᱠᱚ ᱢᱮᱱᱟᱜ ᱠᱚᱫᱚ, ᱩᱱᱠᱩ ᱫᱚ ᱠᱟᱨᱮᱱᱴ ᱨᱮᱠᱚ ᱫᱮᱡᱚᱜ ᱠᱟᱱᱟ, ᱵᱟᱠᱚ ᱥᱚᱴᱚᱜ ᱠᱟᱱ ᱫᱚ ᱪᱮᱫ ᱠᱷᱟᱹᱛᱤᱨ? ᱮ ᱪᱟᱸᱫᱚ ᱢᱟᱢᱟ, ᱩᱱᱠᱩ ᱪᱮᱬᱮ ᱫᱚ ᱪᱮᱫᱟᱜ ᱫᱚ ᱡᱮ ᱵᱟᱠᱚ ᱜᱩᱡᱩᱜ ᱠᱟᱱᱟ ᱠᱚ ᱠᱟᱨᱮᱱᱴ ᱠᱷᱚᱱᱟᱜ? ᱟᱞᱮ ᱫᱚ ᱜᱩᱡᱩᱜ ᱠᱟᱱᱟᱞᱮ᱾ ᱪᱮᱫ ᱪᱚᱝ ᱠᱟᱨᱮᱱᱴ ᱥᱟᱵ ᱞᱮᱠᱷᱟᱱ ᱞᱮ ᱜᱚᱡ ᱥᱟᱲᱚᱜᱼᱟ᱾ ᱮ ᱢᱟᱛᱟᱞ ᱠᱚᱲᱟ, ᱟᱬᱜᱚᱱ ᱢᱮ, ᱟᱬᱜᱚᱱ ᱢᱮ᱾ ᱡᱟᱹᱱᱩᱢ ᱵᱩᱴᱟᱹ ᱨᱮᱧ ᱟᱬᱜᱚ ᱠᱟᱹᱫᱤᱧᱟ ᱠᱚ᱾ ᱦᱮᱸ᱾ ᱟᱨ ᱩᱱᱠᱩ ᱦᱚᱯᱚᱱ ᱜᱤᱫᱽᱨᱟᱹ ᱠᱚ ᱞᱮᱢ ᱠᱚ ᱛᱟᱯᱮ᱾ ᱚ, ᱩᱱᱠᱩ ᱠᱷᱚᱱ ᱫᱚ ᱟᱢ ᱫᱚ ᱢᱟᱨᱟᱝ ᱜᱮ ᱵᱟᱝ? ᱩᱱᱠᱩ ᱞᱮᱝᱰᱟ ᱯᱮᱱᱰᱟ ᱜᱤᱫᱽᱨᱟᱹ ᱠᱚ ᱦᱮᱡ ᱠᱟᱛᱮ ᱩᱱᱤ ᱮ, ᱟᱞᱚᱯᱮ ᱴᱷᱮᱞᱟ ᱴᱷᱮᱞᱤᱭᱟ, ᱟᱞᱚᱯᱮ ᱴᱷᱮᱞᱟ ᱴᱷᱮᱞᱤᱭᱟ᱾ ᱩᱱᱠᱩ ᱜᱤᱫᱽᱨᱟᱹ ᱠᱚ ᱛᱤᱱ ᱡᱚᱱ ᱠᱚ ᱦᱮᱡ ᱟᱠᱟᱱᱟ, 10 ᱢᱚᱴᱟᱢᱩᱴᱤ ᱦᱩᱭ ᱠᱟᱱᱟ᱾ ᱟᱨ ᱢᱤᱫᱴᱮᱱ ᱠᱟᱛᱷᱟᱧ ᱞᱟᱹᱭ ᱛᱟᱵᱚᱱᱟ, ᱟᱨ ᱛᱟᱵᱚᱱ ᱯᱮ, ᱚᱱᱟ ᱠᱚᱨᱮ ᱦᱳᱲᱳ ᱠᱚ ᱵᱮᱞᱮ ᱠᱟᱱᱟ, ᱟᱨᱚ ᱚᱱᱟ ᱠᱚᱨᱮ ᱧᱮᱞ ᱢᱮ ᱟᱛᱳ ᱠᱚ, ᱚᱱᱟ ᱫᱚ ᱫᱤᱠᱩ ᱟᱛᱳ, ᱱᱚᱣᱟ ᱫᱚ ᱦᱚᱲ ᱟᱛᱳ, ᱱᱚᱣᱟ ᱫᱚ ᱠᱩᱢᱫᱟᱹ ᱟᱛᱳ᱾ ᱧᱮᱞ ᱛᱟᱵᱚᱱ ᱯᱮ ᱜᱚᱴᱟ ᱜᱮ᱾ ᱱᱚᱛᱮ ᱫᱚ ᱵᱟᱝᱞᱟ ᱟᱛᱳ ᱠᱟᱱᱟ᱾ ᱟᱞᱮ ᱫᱚ ᱵᱟᱞᱮ ᱵᱩᱡᱟ, ᱱᱚᱛᱮ ᱫᱚ ᱠᱷᱤᱥᱠᱩᱥ ᱟᱛᱳ ᱠᱟᱱᱟ᱾ ᱟᱪᱪᱷᱟ, ᱵᱟᱝᱞᱟ ᱟᱛᱳ ᱟᱨ ᱚᱠᱟ ᱥᱮᱫ ᱫᱚ ᱥᱟᱱᱛᱟᱞ ᱟᱛᱳ? ᱚᱱᱛᱮ ᱥᱟᱱᱛᱟᱞ ᱟᱛᱳ ᱫᱚ ᱯᱩᱨᱟᱹ ᱞᱟᱛᱟᱨ ᱥᱮᱫ᱾ ᱟᱞᱮ ᱵᱟᱞᱮ ᱵᱩᱡᱟ ᱦᱳᱲᱳ ᱠᱚᱫᱚ ᱪᱮᱫ ᱫᱚ ᱵᱮᱞᱮ ᱠᱟᱛᱮ ᱦᱩᱭ ᱠᱟᱱᱟ᱾ ᱟᱫᱚ ᱟᱞᱮ ᱢᱟᱛᱟᱞ ᱠᱚᱲᱟᱭ ᱞᱟᱹᱭ ᱠᱮᱜᱼᱟ, ᱮ ᱢᱟᱛᱟᱞ ᱠᱚᱲᱟ, ᱪᱮᱫ ᱫᱚ ᱯᱚᱨᱚᱢ ᱧᱩ ᱠᱮᱜᱼᱟ ᱥᱮ ᱪᱮᱫ? ᱮᱭ, ᱴᱷᱮᱞᱟ ᱴᱷᱮᱞᱟ ᱫᱚ ᱵᱟᱝ, ᱴᱷᱮᱞᱟ ᱴᱷᱮᱞᱟ᱾ ᱮ ᱢᱟᱛᱟᱞ ᱠᱚᱲᱟ, ᱢᱟᱛᱟᱞ ᱠᱚᱲᱟ ᱠᱟᱹᱴᱤᱡ ᱞᱟᱹᱭ ᱨᱮᱱᱟᱜ ᱤᱭᱟᱹ ᱮᱢᱟᱭ ᱯᱮ᱾ ᱮ ᱢᱟᱛᱟᱞ ᱠᱚᱲᱟ, ᱥᱮᱨᱮᱧ ᱢᱮ, ᱦᱤᱡᱩᱜ ᱢᱮ᱾ ᱢᱟᱛᱟᱞ ᱠᱚᱲᱟ, ᱧᱮᱞ ᱢᱮ, ᱞᱟᱡᱟᱣ ᱛᱮ ᱡᱚᱜᱟᱣ ᱡᱩᱨᱚᱜ ᱠᱟᱱᱟ᱾ ᱟᱪᱪᱷᱟ, ᱚᱱᱟ ᱩᱞ ᱵᱩᱴᱟᱹ ᱵᱷᱩᱛ ᱢᱮᱱᱟᱜᱼᱟ᱾ ᱫᱮᱠᱷᱤ, ᱚᱠᱟᱴᱟᱜ ᱩᱞ ᱵᱩᱴᱟᱹ ᱧᱩᱫᱟᱜ ᱠᱚ᱾ ᱱᱚᱜᱼᱚᱭ ᱱᱚᱣᱟ ᱧᱮᱞ ᱯᱮ, ᱱᱚᱣᱟ ᱩᱞ ᱵᱩᱴᱟᱹ ᱨᱮᱜᱮ ᱯᱮ ᱞᱟᱹᱭᱮᱫ ᱛᱟᱦᱮᱸᱫ ᱵᱟᱝ? ᱦᱮᱸ᱾ ᱚᱸᱰᱮ ᱵᱷᱩᱛ ᱢᱮᱱᱟᱜᱼᱟ, ᱛᱟᱦᱚᱞᱮ ᱴᱷᱤᱠ ᱜᱮᱭᱟ, ᱵᱷᱩᱛ ᱥᱮᱸᱫᱽᱨᱟ ᱢᱤᱫ ᱫᱤᱱ ᱵᱚᱱ ᱥᱮᱱᱚᱜᱼᱟ᱾ ᱟᱪᱪᱷᱟ, ᱟᱯᱮ ᱫᱚ? ᱦᱮᱸ᱾ ᱮ, ᱜᱟᱯᱟ ᱫᱚ ᱥᱠᱩᱞ ᱵᱚᱱᱫᱚ ᱛᱟᱞᱮ, ᱤᱫᱤ ᱞᱮᱢ᱾ ᱜᱟᱯᱟ ᱫᱚ ᱚᱸᱰᱮ ᱵᱚᱱ ᱥᱮᱱᱚᱜᱼᱟ᱾ ᱮ, ᱵᱷᱩᱛ ᱛᱟᱦᱚᱞᱮ ᱱᱚᱣᱟ ᱦᱩᱲᱩ ᱠᱚ ᱫᱟᱨᱮ ᱠᱟᱱᱟ ᱥᱮ, ᱦᱩᱲᱩ ᱵᱟᱹᱫᱽ ᱠᱚᱨᱮ ᱵᱷᱩᱛ ᱠᱚ ᱛᱟᱦᱮᱸ ᱮᱢᱟᱱᱚᱜᱼᱟ, ᱱᱮᱛᱟᱨ ᱫᱚ ᱦᱩᱲᱩ ᱠᱚᱠᱚ ᱤᱨ ᱯᱷᱟᱸᱠᱟ ᱞᱮᱠᱷᱟᱱ ᱛᱚᱠᱷᱚᱱᱤᱧ ᱤᱫᱤ ᱯᱮᱭᱟ᱾ ᱢᱩᱭ ᱢᱟᱛᱟᱞ ᱠᱚᱲᱟ ᱜᱚᱱᱚ ᱜᱮ ᱱᱚᱣᱟ ᱡᱟᱹᱱᱩᱢ ᱫᱟᱨᱮ ᱫᱮᱡᱚᱜ ᱠᱟᱱᱟ, ᱪᱮᱫᱟᱜ ᱭᱟ? ᱵᱷᱩᱛ ᱢᱮᱱᱟᱭᱟ ᱱᱚᱣᱟ ᱞᱮ ᱞᱟᱹᱭ ᱫᱤᱧ᱾ ᱟᱨ ᱚᱠᱟ ᱠᱚᱨᱮ ᱪᱮᱫ ᱠᱚ ᱢᱮᱱᱟᱜ ᱛᱟᱯᱮᱭᱟ, ᱩᱫᱩᱜ ᱟᱠᱚ ᱢᱮ, ᱞᱟᱹᱭ ᱟᱠᱚ ᱢᱮ᱾ ᱤᱧ ᱞᱟᱹᱭ ᱫᱟ, ᱚᱱᱟ ᱚᱸᱰᱮ ᱵᱚᱲᱚ ᱫᱚᱠᱟᱱ᱾ ᱦᱮᱸ᱾ ᱦᱟᱸᱰᱮ ᱥᱠᱩᱞ, ᱦᱮᱸ᱾ ᱦᱟᱸᱰᱮ ᱢᱤᱱᱤ, ᱦᱮᱸ᱾ ᱦᱟᱸᱰᱮ ᱡᱷᱩᱲᱩ ᱚᱸᱰᱮ᱾ ᱦᱮᱸ᱾ ᱟᱨ ᱴᱳᱴᱳ ᱦᱟᱱᱟ ᱦᱟᱱᱟ ᱧᱮᱞᱮᱫ ᱛᱟᱵᱚᱱ ᱯᱮ᱾ ᱦᱮᱸ᱾ ᱴᱳᱴᱳ ᱠᱚ ᱪᱟᱞᱟᱜ ᱠᱟᱱᱟ᱾ ᱟᱨ ᱧᱮᱞ ᱛᱟᱵᱚᱱ ᱯᱮ, ᱩᱱᱠᱩ ᱦᱚᱲ ᱜᱮ ᱞᱟᱸᱫᱟ ᱜᱮ ᱥᱟᱱᱟ ᱯᱮᱭᱟ᱾ ᱠᱟᱨᱚᱱ ᱠᱷᱩᱱᱴᱤ ᱠᱚ ᱵᱟᱜᱟᱭᱟ, ᱯᱮᱱ ᱛᱩᱫᱩᱜ ᱛᱟᱠᱚᱣᱟ᱾ ᱛᱮᱦᱮᱧᱟᱜ ᱵᱷᱤᱰᱤᱭᱳ ᱫᱚ ᱱᱚᱝᱠᱟ ᱜᱮ ᱛᱟᱦᱮᱸ ᱠᱟᱱᱟ, ᱠᱟᱹᱴᱤᱡ ᱠᱚ ᱟᱛᱮ ᱵᱚᱢ ᱚᱴᱮᱡ ᱦᱩᱭᱱᱟ᱾ ᱟᱫᱚ ᱢᱚᱱᱮ ᱦᱩᱭᱩᱜ ᱠᱟᱱ ᱛᱟᱦᱮᱸ ᱪᱚᱞᱚ ᱛᱟᱦᱚᱞᱮ ᱛᱮᱦᱮᱧ ᱫᱚ ᱟᱹᱰᱤ ᱱᱟᱯᱟᱭ ᱥᱤᱛᱩᱝ ᱟᱠᱟᱫᱼᱟ, ᱵᱟᱭᱨᱮ ᱥᱮᱫ ᱛᱟᱨᱟᱥᱤᱧ ᱚᱠᱛᱚ ᱠᱟᱱᱟ᱾ ᱟᱫᱚ ᱪᱚᱞᱚ ᱚᱱᱛᱮ ᱠᱷᱚᱱ ᱵᱚᱱ ᱫᱟᱬᱟ ᱟᱹᱜᱩ ᱞᱮᱜᱮ᱾ ᱚᱱᱟᱛᱮ ᱠᱟᱹᱴᱤᱡ ᱠᱚ ᱟᱹᱜᱩ ᱠᱟᱛᱮ ᱟᱫᱚ ᱱᱚᱛᱮ ᱫᱟᱬᱟ ᱵᱟᱲᱟ ᱦᱮᱡ ᱦᱩᱭ ᱞᱮᱱ ᱛᱟᱦᱮᱱᱟ᱾ ᱟᱫᱚ ᱟᱹᱰᱤ ᱪᱚᱨᱚᱠ ᱵᱩᱡᱷᱟᱹᱣ ᱮᱱᱟ, ᱟᱹᱰᱤ ᱢᱟᱱᱮ ᱱᱟᱯᱟᱭ ᱢᱤᱫᱴᱮᱡ ᱚᱭᱮᱫᱟᱨ ᱛᱟᱦᱮᱸ ᱠᱟᱱᱟ ᱛᱮᱦᱮᱧᱟᱜ ᱫᱚ᱾ ᱟᱨ ᱢᱟ ᱮᱱᱠᱷᱟᱱ ᱥᱟᱱᱟᱢ ᱠᱚᱛᱮ ᱱᱚᱣᱟ ᱪᱮᱱᱮᱞ ᱞᱟᱭᱤᱠ, ᱥᱮᱭᱟᱨ, ᱥᱟᱵᱥᱠᱨᱟᱭᱤᱵ ᱠᱚᱨᱟᱣ ᱛᱟᱵᱚᱱ ᱯᱮ᱾ ᱟᱨ ᱛᱮᱦᱮᱧᱟᱜ ᱵᱷᱤᱰᱤᱭᱳ ᱫᱚ ᱱᱚᱝᱠᱟ ᱜᱮ ᱢᱩᱪᱟᱹᱫ ᱠᱟᱜ ᱠᱟᱱᱟ᱾ ᱢᱟ ᱮᱱᱠᱷᱟᱱ ᱥᱟᱱᱟᱢ ᱠᱚ ᱡᱚᱦᱟᱨ᱾ ᱟᱨ ᱠᱟᱹᱴᱤᱡ ᱠᱚ ᱫᱚᱢᱮ ᱠᱚ ᱜᱳᱞᱮᱫ ᱛᱟᱵᱚᱱᱟ, ᱤᱱᱟᱹᱛᱮ ᱪᱮᱫ ᱦᱚᱸ ᱵᱟᱝ ᱟᱸᱡᱚᱢ ᱧᱟᱢᱚᱜ ᱠᱟᱱᱟ ᱚᱸᱰᱮ, ᱤᱱᱟᱹᱛᱮ ᱱᱚᱣᱟ ᱵᱷᱤᱰᱤᱭᱳ ᱟᱹᱰᱤ ᱞᱚᱜᱚᱱ ᱱᱚᱰᱮ ᱜᱤᱧ ᱢᱩᱪᱟᱹᱫ ᱠᱟᱛᱟ ᱵᱚᱱ ᱠᱟᱱᱟ᱾